ᱡᱚᱦᱟᱨ᱾ ᱦᱮᱸ᱾ ᱛᱮᱦᱮᱧ ᱱᱚᱣᱟ ᱜᱳᱵᱤᱱᱫᱯᱩᱨ RS ᱢᱳᱲ ᱠᱚᱞᱮᱡᱽ ᱟᱹᱫᱤᱵᱟᱹᱥᱤ ᱦᱳᱥᱴᱮᱞ ᱨᱮ ᱱᱚᱰᱮ ᱫᱷᱟᱱᱵᱟᱫᱽ ᱡᱮᱞᱟ ᱥᱚᱱᱚ ᱥᱟᱱᱛᱟᱞ ᱥᱚᱢᱟᱡᱽ ᱥᱚᱸᱜᱮ ᱥᱚᱸᱜᱮ ᱛᱮ ᱟᱨᱚ ᱟᱹᱰᱤ ᱟᱭᱢᱟ ᱥᱚᱝᱜᱚᱴᱷᱚᱱ ᱞᱟᱛᱟᱨ ᱨᱮ ᱞᱮ ᱫᱩᱲᱩᱵ ᱞᱮ ᱫᱚᱦᱚ ᱞᱮᱫᱟ᱾ ᱚᱱᱟ ᱫᱩᱲᱩᱵ ᱫᱚ ᱵᱤᱥᱮᱥ ᱠᱟᱛᱮ ᱟᱜᱟᱢᱤ 5 ᱢᱟᱨᱪ ᱨᱟᱸᱪᱤ ᱢᱳᱨᱟᱵᱟᱫᱤ ᱨᱮ ᱡᱮ ᱟᱹᱫᱤᱵᱟᱹᱥᱤ ᱥᱚᱢᱚᱱᱵᱚᱭ ᱥᱚᱢᱤᱛᱤ ᱜᱷᱳᱥᱱᱟ ᱟᱠᱟᱫᱟᱭ ᱡᱮ ᱱᱚᱰᱮ ᱢᱟᱦᱟ ᱨᱮᱞᱤ ᱦᱩᱭᱩᱜᱼᱟ, ᱚᱸᱰᱮ ᱫᱷᱟᱱᱵᱟᱫᱽ ᱡᱮᱞᱟ ᱥᱮᱫ ᱠᱷᱚᱱ ᱱᱚᱛᱮᱱᱟᱜ ᱥᱚᱢᱚᱨᱛᱷᱚᱱ ᱦᱮᱱᱟᱜᱼᱟ᱾ ᱟᱨ ᱟᱹᱰᱤ ᱡᱩᱢᱤᱫ ᱡᱩᱢᱤᱫ ᱦᱚᱲ ᱱᱚᱰᱮ ᱠᱷᱚᱱ ᱪᱟᱞᱟᱜ ᱨᱮᱱᱟᱜ ᱞᱮ ᱠᱩᱨᱩᱢᱩᱴᱩᱭᱮᱫᱟ᱾ ᱟᱨ ᱥᱚᱸᱜᱮ ᱛᱮ ᱛᱤᱦᱤᱧ ᱱᱚᱰᱮ ᱡᱮᱛᱱᱟ ᱢᱤᱴᱤᱝ ᱨᱮᱠᱚ ᱦᱮᱡ ᱞᱮᱱᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱵᱟᱠᱚ ᱥᱮᱴᱮᱨ ᱟᱠᱟᱱ ᱛᱟᱵᱚᱱᱟ, ᱩᱱᱠᱩ ᱠᱚᱦᱚᱸ ᱱᱚᱣᱟ ᱵᱷᱤᱰᱤᱭᱳ ᱛᱮᱜᱮ ᱟᱯᱮ ᱥᱟᱶᱛᱮ ᱢᱟᱱᱮ ᱱᱮᱣᱛᱟ ᱜᱤᱨᱟᱹ, ᱦᱮᱸ, ᱱᱮᱣᱛᱟ ᱜᱤᱨᱟᱹ ᱞᱮ ᱪᱟᱞ ᱮᱫᱟ ᱡᱮ ᱟᱯᱮ ᱟᱸᱡᱚᱢ ᱠᱟᱛᱮ ᱠᱚᱢ ᱥᱮ ᱠᱚᱢ ᱟᱯᱱᱟᱨ ᱚᱥᱛᱤᱛᱛᱚ ᱵᱟᱧᱪᱟᱣ ᱞᱟᱹᱜᱤᱫ ᱫᱚ 5 ᱛᱟᱹᱨᱤᱠᱷ ᱫᱚᱵᱚᱱ ᱩᱰᱩᱠᱚᱜ ᱠᱟᱱ ᱛᱟᱵᱚᱱ ᱜᱮᱭᱟ᱾ ᱤᱱᱟᱹ ᱢᱮᱱ ᱠᱟᱛᱮ ᱜᱮ ᱤᱧ ᱫᱩᱧ ᱪᱟᱵᱟᱭᱮᱫᱟ᱾ ᱛᱚ ᱟᱱᱫᱳᱞᱚᱱ ᱨᱮᱱᱟᱜ ᱧᱩᱛᱩᱢ ᱞᱮ ᱫᱚᱦᱚ ᱠᱮᱫᱟ ᱫᱷᱟᱨᱱᱟ ᱮᱵᱚᱝ ᱯᱨᱚᱫᱚᱨᱥᱚᱱ᱾ ᱡᱩᱫᱤ ᱰᱷᱮᱨᱚᱜᱼᱟ ᱛᱚ ᱯᱨᱚᱫᱚᱨᱥᱚᱱ ᱞᱮᱠᱷᱟᱜ ᱛᱟᱵᱚᱱᱟ, ᱠᱚᱢᱚᱜ ᱛᱟᱵᱚᱱᱟ ᱛᱚ 10 ᱡᱚᱱᱟ ᱛᱮᱦᱚᱸ ᱵᱚᱱ ᱫᱷᱟᱨᱱᱟ ᱯᱨᱚᱫᱚᱨᱥᱚᱱ ᱫᱟᱲᱮᱭᱟᱜᱼᱟ᱾ ᱱᱤᱭᱟᱹ ᱜᱮᱞᱮ ᱦᱩᱫᱤᱥ ᱠᱮᱫᱟ᱾ ᱪᱮᱫᱟᱜ ᱥᱮ ᱧᱮᱞᱮᱫ ᱠᱚᱣᱟᱞᱮ ᱤᱱᱟᱹᱜ ᱥᱳᱥᱟᱞ ᱢᱤᱰᱤᱭᱟ ᱨᱮ ᱱᱩᱠᱩ ᱠᱚᱣᱟᱜ ᱡᱮ ᱟᱱᱫᱳᱞᱚᱱ ᱦᱩᱭᱩᱜ ᱠᱟᱱ ᱛᱟᱦᱮᱸᱫ, ᱟᱨ ᱦᱚᱲ ᱠᱚᱣᱟᱜ, ᱟᱵᱚ ᱥᱟᱱᱛᱟᱲ ᱠᱚᱣᱟᱜ ᱠᱳᱱᱳ ᱢᱟᱱᱮ ᱱᱟ ᱠᱟᱨᱡᱚᱠᱨᱚᱢ, ᱱᱟ ᱢᱟᱱᱮ ᱩᱫᱽᱣᱮᱜᱽ, ᱱᱟ ᱠᱳᱱᱳ ᱠᱩᱪ ᱜᱮ ᱵᱟᱞᱮ ᱟᱴᱠᱟᱨ ᱮᱫᱟ᱾ ᱯᱷᱤᱨ ᱵᱷᱤ ᱵᱟᱹᱵᱩ, ᱛᱷᱚᱲᱟ ᱜᱟᱱ, ᱛᱷᱚᱲᱟ ᱜᱟᱱ ᱵᱟᱹᱵᱩ, ᱢᱤᱫ ᱠᱟᱹᱴᱤᱡ᱾ ᱯᱷᱤᱨ ᱵᱷᱤ ᱛᱚ ᱟᱞᱮ ᱞᱮ ᱟᱞᱥᱟ ᱵᱟᱹᱵᱩ, ᱩᱥᱠᱮ ᱵᱟᱫ ᱠᱷᱮᱨᱣᱟᱞ ᱡᱩᱢᱤᱫ ᱜᱟᱶᱛᱟ ᱨᱮᱱ ᱜᱤᱫᱽᱨᱟᱹ ᱠᱚ ᱡᱳᱜᱟᱡᱳᱜᱽ ᱮᱱᱟᱞᱮ ᱯᱷᱳᱱ ᱛᱮ, ᱟᱠᱷᱤᱨ ᱪᱮᱫ ᱵᱚᱱ ᱪᱤᱠᱟᱹᱭᱟ? ᱚᱸᱰᱮ ᱜᱮᱞᱮ ᱜᱷᱳᱥᱱᱟ, ᱢᱟᱱᱮ ᱜᱷᱳᱥᱱᱟ ᱫᱚ ᱵᱟᱝ, ᱢᱟᱱᱮ ᱢᱚᱴᱟᱢᱩᱴᱤ ᱚᱱᱩᱢᱟᱱ ᱞᱮ ᱞᱟᱜᱟᱣ ᱠᱮᱫᱟ ᱡᱮ ᱛᱤᱱᱟᱹᱜ ᱜᱟᱱ ᱦᱚᱲ ᱵᱚᱱ ᱡᱟᱨᱣᱟ ᱫᱟᱲᱮᱭᱟᱠᱚᱣᱟ᱾ ᱛᱚ ᱤᱧ ᱞᱟᱥᱴ ᱨᱮ ᱱᱤᱭᱟᱹ ᱜᱤᱧ ᱨᱚᱲ ᱠᱮᱫᱟ ᱡᱮ ᱡᱟᱫᱟ ᱵᱟᱝ ᱠᱷᱟᱱ ᱫᱚ 2000 ᱦᱚᱲ ᱫᱚ ᱤᱧ, ᱢᱟᱱᱮ ᱤᱧᱟᱹᱜ ᱟᱯᱱᱟᱨᱤᱧ, ᱢᱟᱱᱮ ᱤᱧᱟᱹᱜ ᱠᱚᱱᱯᱷᱤᱰᱮᱱᱴ ᱤᱧ ᱞᱟᱹᱭ ᱠᱮᱫᱟ ᱡᱮ 2000 ᱦᱚᱲᱤᱧ ᱡᱟᱨᱣᱟ ᱫᱟᱲᱮᱭᱟᱠᱚᱣᱟ ᱛᱟᱵᱚᱱᱟ᱾ ᱟᱜᱟᱨ 2000 ᱦᱚᱲ ᱵᱚᱱ ᱡᱟᱨᱣᱟᱭᱮᱫ ᱠᱚᱣᱟ, ᱛᱚ ᱢᱟᱱᱮ ᱫᱷᱟᱨᱱᱟ ᱯᱨᱚᱫᱚᱨᱥᱚᱱ ᱵᱟᱱᱟᱨ ᱛᱮ ᱞᱮᱠᱷᱟᱜ ᱛᱟᱵᱚᱱᱟ᱾ ᱞᱮᱠᱤᱱ ᱤᱧ ᱥᱟᱨᱵᱷᱤᱥ ᱣᱟᱞᱟ ᱦᱚᱲ ᱠᱟᱹᱱᱟᱹᱧ, ᱤᱧ ᱥᱳᱥᱟᱞ ᱢᱤᱰᱤᱭᱟ ᱨᱮ ᱦᱟᱨ ᱫᱤᱱ ᱵᱟᱹᱧ ᱯᱨᱚᱪᱟᱨ ᱞᱮᱫᱟ, ᱪᱮᱫᱟᱜ ᱥᱮ ᱮᱴᱮᱱᱰᱮᱱᱥ ᱵᱟᱱᱟᱣ ᱠᱟᱛᱮ ᱡᱟᱦᱟᱸ ᱨᱤᱧ ᱯᱨᱚᱪᱟᱨᱟ, ᱛᱚ ᱜᱟᱯᱟ ᱫᱤᱱ ᱥᱟᱣᱟᱞ ᱞᱟᱜᱟ ᱡᱮ ᱵᱷᱟᱭ ᱟᱯ ᱮᱴᱮᱱᱰᱮᱱᱥ ᱵᱟᱱᱟ ᱠᱮ ᱠᱟᱦᱟᱸ ᱦᱟᱭ᱾ ᱞᱮᱠᱤᱱ ᱧᱤᱫᱟᱹ ᱧᱤᱫᱟᱹ ᱟᱯᱮ ᱱᱚᱣᱟ ᱠᱚ ᱵᱟᱲᱟᱭ ᱜᱮ, ᱟᱞᱮ ᱠᱤᱪᱷᱩ ᱜᱤᱫᱽᱨᱟᱹ ᱠᱚ ᱵᱟᱲᱟᱭᱟ, ᱧᱤᱫᱟᱹ ᱧᱤᱫᱟᱹ ᱟᱞᱮ ᱜᱚᱴᱟ ᱛᱳᱯᱪᱟᱸᱪᱤ, ᱴᱩᱱᱰᱤ, ᱵᱟᱹᱞᱤᱭᱟᱯᱩᱨ, ᱢᱟᱱᱮ ᱟᱭᱢᱟ ᱡᱟᱭᱜᱟ ᱞᱮ ᱫᱚᱨᱟ ᱠᱮᱫᱟ᱾ ᱟᱨ ᱫᱚᱨᱟ ᱨᱮᱱᱟᱜ ᱱᱚᱛᱤᱡᱟ ᱛᱟᱦᱮᱸ ᱠᱟᱱᱟ ᱡᱮ 23 ᱰᱤᱥᱮᱢᱵᱚᱨ ᱨᱮ ᱠᱟᱨᱡᱚᱠᱨᱚᱢ ᱮᱠᱫᱚᱢ ᱥᱟᱠᱥᱮᱥ᱾ ᱯᱩᱨᱟᱹ ᱫᱷᱟᱱᱵᱟᱫᱽ ᱠᱚ ᱵᱟᱰᱟᱭ ᱠᱮᱫᱟ ᱡᱮ ᱟᱹᱫᱤᱵᱟᱹᱥᱤ ᱦᱚᱸ ᱢᱮᱱᱟᱜ ᱠᱚᱣᱟ᱾ ᱟᱨ ᱠᱩᱲᱵᱤ ᱠᱚ ᱵᱟᱲᱟᱭ ᱠᱮᱫᱟ ᱡᱮ ᱟᱞᱮ ᱵᱟᱝᱠᱷᱟᱱ ᱦᱚᱸᱠᱚ ᱱᱩᱠᱩ ᱠᱚ ᱟᱱᱫᱳᱞᱚᱱ ᱫᱟᱲᱮᱭᱟᱜᱼᱟ᱾ ᱪᱮᱫᱟᱜ? ᱡᱮᱛᱱᱟ ᱵᱷᱤ ᱟᱵᱚᱨᱮᱱ ᱥᱟᱱᱛᱟᱲ ᱱᱤᱛᱚᱜ ᱯᱨᱚᱛᱤᱱᱤᱫᱷᱤ ᱠᱚ ᱵᱟᱹᱱᱩᱜ ᱠᱚᱣᱟ ᱥᱮ, ᱩᱱᱠᱩ ᱠᱩᱲᱵᱤ ᱵᱟᱠᱷᱟᱱ ᱩᱱᱠᱩ ᱫᱟᱜ ᱥᱮᱫ ᱵᱟᱠᱚ ᱪᱟᱞᱟᱜᱼᱟ᱾ ᱡᱟᱦᱟᱸ ᱴᱷᱮᱱ ᱢᱮᱛᱟᱭ ᱱᱚᱰᱮ ᱟᱰᱚᱭ ᱢᱮ, ᱛᱚ ᱱᱚᱰᱮ ᱟᱰᱚᱭᱟᱭ᱾ ᱮᱜᱮᱨ ᱥᱟᱱᱟᱧ ᱠᱟᱱᱟ ᱱᱚᱝᱠᱟ᱾ ᱪᱮᱫᱟᱜ? ᱩᱱᱠᱩ ᱠᱚ ᱵᱟᱲᱟᱭᱮᱫ ᱛᱟᱦᱮᱸᱫ, ᱟᱨᱮ ᱠᱩᱲᱢᱤ ᱛᱚ ᱟᱹᱫᱤᱵᱟᱹᱥᱤ ᱥᱟᱱᱛᱟᱲ, ᱱᱩᱭ ᱫᱚ ᱤᱧ ᱜᱟᱹᱰᱤ ᱮᱢᱟᱭ ᱛᱚᱵᱮ ᱥᱮ ᱚᱸᱰᱮ ᱪᱟᱞᱟᱜᱼᱟᱭ᱾ ᱜᱚᱴᱟ ᱴᱩᱱᱰᱤ ᱨᱮ ᱱᱚᱣᱟ ᱡᱤᱱᱤᱥ ᱦᱮᱱᱟᱜ ᱛᱟᱵᱚᱱᱟ, ᱥᱟᱱᱟᱢ ᱡᱟᱭᱜᱟ ᱜᱮ, ᱠᱮᱵᱚᱞ ᱴᱩᱱᱰᱤ ᱫᱚ ᱵᱟᱝ, ᱟᱞᱮ ᱚᱱᱛᱮ ᱦᱚᱸ, ᱵᱟᱜᱽᱢᱟᱨᱟ ᱠᱚᱥᱮᱫ ᱦᱚᱸ, ᱥᱟᱱᱟᱢ ᱠᱚᱥᱮᱫ ᱜᱮ᱾ ᱡᱟᱵ ᱛᱟᱠ ᱤᱧ ᱜᱟᱹᱰᱤ ᱵᱟᱹᱧ ᱮᱢᱟᱭᱟ, ᱟᱱᱫᱳᱞᱚᱱ ᱨᱮ ᱪᱟᱞᱟᱣ ᱜᱮ ᱵᱟᱭ ᱫᱟᱲᱮᱭᱟᱜᱼᱟ᱾ ᱪᱮᱫ ᱠᱚ ᱟᱱᱫᱳᱞᱚᱱ ᱫᱟᱲᱮᱭᱟᱜᱼᱟ? ᱱᱩᱠᱩᱣᱟᱜ ᱨᱟᱡᱽᱱᱤᱛᱤᱠ ᱪᱟᱦᱮ ᱥᱟᱢᱟᱡᱤᱠ ᱥᱚᱦᱚᱵᱷᱟᱜᱤᱛᱟ ᱵᱟᱹᱱᱩᱜ ᱛᱟᱠᱚᱣᱟ, ᱚᱠᱟ ᱨᱮᱠᱚ ᱟᱱᱫᱳᱞᱚᱱ ᱫᱟᱲᱮᱭᱟᱜᱼᱟ? 10-5ᱴᱤ ᱜᱟᱱ ᱠᱚ ᱜᱷᱳᱥᱱᱟ ᱠᱟᱫᱟ ᱠᱚ ᱥᱮ, ᱥᱟᱞᱟ 100-150 ᱠᱚ ᱦᱤᱡᱩᱜ ᱟᱠᱚ, ᱟᱱᱫᱳᱞᱚᱱ ᱠᱟᱦᱟᱱᱤ ᱠᱷᱟᱛᱟᱢ, ᱴᱟᱭ ᱴᱟᱭ ᱯᱷᱤᱥ᱾ ᱞᱮᱠᱤᱱ ᱡᱮᱨᱚᱠᱚᱢ ᱟᱵᱚᱣᱟᱜ ᱟᱱᱫᱳᱞᱚᱱ ᱠᱚ ᱧᱮᱞ ᱠᱮᱫᱟ, ᱱᱩᱠᱩᱣᱟᱜ ᱦᱟᱞᱚᱛ ᱠᱷᱟᱨᱟᱯ ᱮᱱ ᱛᱟᱠᱚᱣᱟ, ᱮᱠᱫᱚᱢ ᱵᱮᱠ ᱯᱷᱩᱴ ᱨᱮᱠᱚ ᱪᱟᱞᱟᱣ ᱮᱱᱟ᱾ ᱚᱱᱟ ᱵᱟᱫ ᱱᱩᱠᱩᱣᱟᱜ ᱰᱟᱭᱵᱷᱟᱨᱴ ᱮᱱ ᱛᱟᱠᱚᱣᱟ᱾ ᱪᱮᱫ ᱰᱟᱭᱵᱷᱟᱨᱴ ᱮᱱ ᱛᱟᱠᱚᱣᱟ? ᱴᱩᱥᱩ ᱥᱮᱫ ᱠᱚ ᱤᱫᱤ ᱠᱮᱫᱟ ᱠᱚ, ᱡᱮᱴᱟ ᱡᱮ ᱠᱚ ᱠᱩᱲᱵᱤᱭᱟᱜ ᱦᱚᱸ ᱯᱚᱨᱚᱵᱽ ᱵᱟᱝ ᱠᱟᱱ ᱛᱟᱠᱚᱣᱟ᱾ ᱨᱤᱭᱮᱞ ᱨᱮ ᱱᱚᱣᱟ ᱠᱩᱢᱦᱟᱨ ᱟᱨ ᱵᱟᱹᱣᱨᱤ ᱡᱟᱹᱛᱤᱭᱟᱜ ᱯᱚᱨᱚᱵᱽ ᱠᱟᱱᱟ᱾ ᱟᱨ ᱠᱷᱟᱥ ᱠᱟᱛᱮ ᱯᱩᱨᱩᱞᱤᱭᱟᱹ ᱰᱤᱥᱴᱨᱤᱠᱴ ᱨᱮᱱᱟᱜ ᱱᱚᱣᱟ ᱫᱚ ᱠᱟᱱᱟ, ᱵᱟᱝᱜᱟᱞᱤ, ᱢᱟᱱᱮ, ᱱᱚᱣᱟ ᱯᱚᱨᱚᱵᱽ ᱠᱟᱱ ᱛᱟᱠᱚᱣᱟ᱾ ᱱᱩᱠᱩᱣᱟᱜ ᱠᱟᱨᱡᱚᱠᱨᱚᱢ ᱛᱮᱵᱚᱱ ᱰᱟᱭᱵᱷᱟᱨᱴ ᱠᱟᱫᱟ᱾ ᱞᱟᱥᱴ ᱨᱮ ᱛᱚ ᱟᱵ ᱨᱟᱦᱤ ᱵᱟᱛ ᱱᱚᱰᱮ ᱠᱷᱚᱱ ᱮᱱᱟ ᱨᱟᱠᱟᱵ ᱮᱱᱟ ᱪᱮᱫ ᱡᱮ ᱵᱚᱞᱮ ᱨᱟᱸᱪᱤ ᱨᱮ ᱡᱟᱵ ᱱᱚᱰᱮᱱᱟᱜ ᱠᱟᱨᱡᱚᱠᱨᱚᱢ ᱠᱚ ᱧᱮᱞ ᱠᱮᱫᱟ, ᱛᱚ ᱨᱟᱸᱪᱤ ᱠᱷᱚᱱ ᱡᱚᱠᱷᱚᱱ ᱠᱷᱚᱵᱚᱨ ᱦᱮᱡ ᱮᱱ ᱛᱟᱹᱞᱤᱧᱟ ᱟᱹᱞᱤᱧᱟᱜ, ᱟᱹᱞᱤᱧ ᱞᱤᱧ ᱪᱟᱞᱟᱣ ᱮᱱᱟ᱾ ᱱᱚᱣᱟ ᱨᱮ ᱵᱟᱨ ᱵᱟᱨ ᱞᱤᱧ ᱪᱟᱞᱟᱣ ᱮᱱᱟ, ᱵᱚᱨᱚᱝ ᱱᱚᱣᱟ ᱵᱤᱪ ᱨᱮ ᱟᱨᱚ ᱢᱤᱫ ᱫᱷᱟᱣ ᱞᱤᱧ ᱪᱟᱞᱟᱣ ᱮᱱᱟ᱾ ᱱᱚᱰᱮᱱᱟᱜ ᱢᱟᱱᱮ ᱤᱱᱟᱹᱜ ᱛᱟᱨᱤᱯᱷ ᱦᱩᱭᱱᱟ ᱟᱨ ᱤᱱᱟᱹᱜ ᱠᱚ ᱢᱮᱱ ᱠᱮᱫᱟ ᱡᱮ ᱟᱯ ᱞᱳᱜ ᱠᱮ ᱣᱟᱡᱟᱦ ᱥᱮ ᱦᱟᱢ ᱞᱳᱜᱳ ᱠᱳ ᱫᱳᱵᱟᱨᱟ ᱥᱮ ᱡᱳᱥ ᱢᱤᱞᱟ ᱦᱟᱭ᱾ कि हम लोग यहाँ 2 बजे के डेट फिक्स ᱠᱟᱱᱟ᱾ ᱟᱹᱞᱤᱧᱟᱜ ᱪᱚᱞᱛᱮ ᱛᱮ, ᱩᱱᱤ ᱟᱞᱛᱟᱯ ᱵᱟᱹᱵᱩ ᱥᱟᱢᱟᱝ ᱨᱮᱜᱮ ᱢᱮᱱᱟᱭᱟ, ᱟᱹᱞᱤᱧ ᱪᱚᱞᱛᱮ ᱛᱮ ᱰᱮᱴ ᱯᱷᱤᱠᱥ ᱮᱱᱟ, 29 ᱛᱟᱹᱨᱤᱠᱷ ᱛᱟᱦᱮᱸ ᱠᱟᱱᱟ᱾ 26᱾ ᱟᱪᱪᱷᱟ, 26 ᱭᱟ 25 ᱛᱟᱦᱮᱸ ᱠᱟᱱᱟ ᱥᱟᱱᱰᱮ, ᱱᱚᱣᱟ ᱠᱷᱚᱱ ᱯᱷᱟᱨᱥᱴ ᱥᱟᱱᱰᱮ, ᱚᱱᱟ ᱠᱷᱚᱱ ᱢᱟᱱᱮ, ᱚᱱᱟ ᱠᱷᱚᱱ ᱞᱟᱦᱟ ᱥᱟᱱᱰᱮ ᱨᱮ᱾ ᱞᱮᱠᱤᱱ ᱠᱩᱪ ᱠᱟᱨᱚᱱ ᱵᱚᱥ 26 ᱨᱮ ᱢᱚᱭᱫᱟᱱ ᱠᱷᱟᱹᱞᱤ᱾ ᱦᱮᱸ, ᱢᱚᱭᱫᱟᱱ, ᱢᱚᱨᱟᱵᱟᱫᱤ ᱢᱚᱭᱫᱟᱱ ᱠᱷᱟᱹᱞᱤ ᱵᱟᱝ ᱧᱟᱢ ᱞᱮᱱᱟ, ᱚᱱᱟ ᱪᱚᱞᱛᱮ ᱛᱮ ᱚᱱᱟ ᱰᱮᱴ ᱞᱟᱦᱟᱭᱮᱱᱟ ᱡᱮ 5, ᱢᱟᱱᱮ ᱢᱟᱨᱪ ᱨᱮ ᱠᱟᱨᱡᱚᱠᱨᱚᱢ ᱦᱩᱭᱩᱜᱼᱟ᱾ ᱛᱚ ᱥᱟᱱᱟᱢ ᱠᱷᱚᱱ ᱢᱟᱨᱟᱝ ᱡᱤᱱᱤᱥ ᱟᱵᱚ ᱪᱮᱫ ᱦᱮᱱᱟᱜᱼᱟ, ᱯᱨᱚᱵᱞᱮᱢ ᱱᱚᱰᱮ ᱦᱮᱱᱟᱜ ᱛᱟᱵᱚᱱᱟ ᱟᱵᱚ, ᱡᱮᱥᱮ ᱱᱤᱛᱚᱜ ᱡᱤᱞᱟ ᱯᱚᱨᱤᱥᱚᱫ ᱵᱟᱠᱚ ᱦᱮᱡ ᱞᱮᱱᱟ, ᱩᱱᱠᱩᱣᱟᱜ ᱠᱟᱨᱚᱱ ᱵᱩᱡᱽ ᱧᱟᱢᱚᱜ ᱠᱟᱱᱟ᱾ ᱟᱪᱪᱷᱟ, ᱵᱟᱠᱚ ᱦᱮᱡ ᱞᱮᱱᱟ, ᱠᱟᱨᱚᱱ ᱵᱚᱱ ᱵᱩᱡᱽ ᱮᱫᱟ ᱡᱮ ᱤᱧ ᱪᱟᱞᱟᱜ ᱦᱮᱡ ᱠᱚ ᱢᱤᱛᱟᱹᱧᱟ ᱯᱟᱸᱪᱴᱤ ᱜᱟᱹᱰᱤ ᱟᱹᱜᱩ ᱢᱮ᱾ ᱠᱟᱱᱟ ᱥᱮ ᱵᱟᱝ ᱠᱟᱱᱟ? ᱦᱮᱸ, ᱱᱚᱣᱟ ᱠᱚ ᱢᱮᱱᱟ ᱩᱱᱠᱩ ᱢᱮᱱᱟ, "ᱯᱟᱸᱪᱴᱤ ᱜᱟᱹᱰᱤ ᱮᱢᱚᱜ ᱢᱮ, ᱯᱮᱭᱟ ᱜᱟᱹᱰᱤ ᱮᱢᱚᱜ ᱢᱮ, ᱯᱩᱱᱭᱟ ᱜᱟᱹᱰᱤ ᱮᱢᱚᱜ ᱢᱮ᱾" ᱟᱨᱮ, ᱛᱚ ᱟᱢ ᱵᱟᱝᱠᱷᱟᱱ ᱞᱮ ᱚᱠᱚᱭ ᱞᱮ ᱠᱚᱭᱟ? ᱟᱢ ᱡᱤᱛᱟᱹᱣ ᱠᱟᱱᱟᱢ, 6000 7000 ᱵᱷᱳᱴ ᱮᱢ ᱦᱟᱛᱟᱣ ᱟᱠᱟᱫ ᱛᱟᱞᱮᱭᱟ, ᱚᱱᱟᱨᱮ ᱠᱚᱢ ᱥᱮ ᱠᱚᱢ ᱟᱫᱷᱟ ᱵᱷᱳᱴ ᱛᱚ ᱟᱞᱮᱭᱟᱜ ᱠᱟᱱᱟ, ᱮᱴᱟᱜ ᱡᱟᱹᱛᱟᱜ ᱦᱚᱸᱢ ᱦᱟᱛᱟᱣ ᱟᱠᱟᱫ ᱜᱮᱭᱟ᱾ ᱟᱢ ᱟᱞᱚᱢ ᱞᱟᱦᱟᱜᱼᱟ ᱥᱮ, ᱟᱞᱚᱢ ᱞᱟᱦᱟᱜᱼᱟ᱾ ᱢᱟᱢ ᱢᱮᱱᱫᱟ ᱯᱟᱵᱽᱞᱤᱠ ᱯᱷᱤᱜᱟᱨ ᱠᱟᱱᱟᱢ, ᱴᱷᱤᱠ ᱟᱪᱷᱮ, ᱟᱞᱮ ᱢᱟᱱᱟᱣ ᱮᱫᱟ, ᱱᱩᱭ ᱦᱚᱸᱛᱚ ᱯᱟᱵᱽᱞᱤᱠ ᱯᱷᱤᱜᱟᱨ ᱠᱟᱱ ᱜᱮᱭᱟᱭ, ᱱᱩᱠᱩ ᱦᱚᱸᱛᱚ ᱟᱨ ᱠᱚ ᱱᱚᱰᱮ ᱠᱚ ᱥᱮᱴᱮᱨ ᱠᱟᱱᱟ, ᱱᱩᱠᱩ ᱡᱩᱫᱤ ᱯᱟᱵᱽᱞᱤᱠ ᱯᱷᱤᱜᱟᱨ ᱵᱟᱝ ᱠᱟᱱᱟ ᱠᱚ? ᱟᱯᱮ ᱫᱚᱯᱮ ᱵᱚᱛᱚᱨᱚᱜ ᱠᱟᱱᱟ, ᱟᱞᱮ ᱫᱚ ᱵᱟᱞᱮ ᱵᱚᱛᱚᱨᱚᱜ ᱠᱟᱱ ᱪᱮ᱾ ᱟᱞᱮ, ᱤᱧ ᱡᱟᱦᱟᱸ ᱴᱷᱮᱱ ᱛᱟᱦᱮᱱ ᱠᱟᱱᱟ ᱵᱟᱝ, ᱠᱩᱲᱵᱤ ᱛᱟᱞᱟ ᱨᱮᱧ ᱛᱟᱦᱮᱱ ᱠᱟᱱᱟ, ᱠᱩᱲᱵᱤ ᱛᱟᱞᱟ ᱨᱮ᱾ ᱟᱨ ᱠᱩᱞᱤᱭᱟ ᱢᱟᱱᱮ ᱵᱤᱨᱡᱩ ᱵᱟᱹᱵᱩ ᱟᱨ ᱞᱟᱠᱷᱟᱱ ᱴᱩᱰᱩ ᱟᱠᱟ, ᱢᱟᱱᱮ ᱚᱱᱟ ᱪᱚᱠ ᱨᱮ, ᱚᱸᱰᱮ ᱢᱤᱱᱤ ᱵᱤᱫᱷᱟᱱ ᱥᱚᱵᱷᱟ ᱞᱮ ᱢᱮᱛᱟᱜᱼᱟ, ᱟᱞᱮ ᱥᱚᱠᱛᱤ ᱪᱚᱠ ᱦᱮᱱᱟᱜᱼᱟ, ᱢᱤᱱᱤ ᱵᱤᱫᱷᱟᱱ ᱥᱚᱵᱷᱟ ᱞᱮ ᱢᱮᱛᱟᱜᱼᱟ᱾ ᱫᱤᱱ ᱨᱟᱛ ᱤᱧ ᱠᱚ ᱮᱜᱮᱨᱤᱧ ᱛᱟᱦᱮᱸᱫ, ᱫᱤᱱ ᱨᱟᱛ᱾ ᱱᱟ ᱥᱟᱞᱟ ᱯᱷᱟᱞᱱᱟ ᱵᱟᱲᱠᱟ ᱱᱮᱛᱟ ᱵᱷᱟᱹᱭ ᱜᱮᱞᱮ, ᱥᱟᱞᱟ ᱜᱩᱨᱩᱡᱤ ᱥᱮ ᱵᱮᱥᱤ ᱱᱟ ᱵᱟᱲᱠᱟ ᱱᱮᱛᱟ ᱵᱷᱟᱹᱭ ᱜᱮᱞᱮ ᱨᱮ᱾ ᱮᱠᱫᱚᱢ ᱫᱤᱱ ᱨᱟᱛ ᱠᱚ ᱮᱜᱮᱨᱤᱧᱟ ᱠᱚ᱾ ᱟᱥᱤᱨᱵᱟᱫᱽ ᱠᱟᱱᱟ ᱚᱱᱟ ᱫᱚ, ᱮᱜᱮᱨ ᱫᱚ᱾ ᱦᱮᱸ, ᱵᱟᱥ, ᱵᱟᱥ, ᱮᱠᱫᱚᱢ, ᱚᱱᱟᱧ ᱵᱩᱡᱮᱫ ᱜᱮᱭᱟ᱾ ᱛᱚ ᱯᱷᱤᱨ ᱵᱷᱤ ᱵᱟᱹᱧ ᱴᱤᱠᱟᱹᱣ ᱞᱮᱱᱟ ᱟᱨ ᱵᱟᱹᱧ ᱛᱟᱲᱟᱢ, ᱢᱟᱱᱮ, ᱛᱟᱭᱚᱢ ᱞᱮᱱᱟ᱾ ᱟᱨ ᱱᱤᱛᱚᱜ ᱚᱜᱨᱚᱥᱚᱨ ᱦᱮᱱᱟᱜ ᱵᱚᱱᱟ᱾ ᱟᱨ ᱡᱮᱨᱚᱠᱚᱢ ᱤᱧ ᱥᱚᱦᱭᱳᱜᱽ ᱤᱧ ᱧᱟᱢ ᱮᱫᱟ, ᱡᱮ ᱵᱚᱞᱮ ᱫᱷᱟᱱᱵᱟᱫᱽ ᱮᱠᱫᱚᱢ ᱥᱟᱹᱨᱤ ᱜᱮ ᱟᱹᱰᱤ ᱢᱚᱦᱚᱛᱛᱚᱯᱩᱨᱱᱚ ᱟᱵᱚᱣᱟᱜ ᱱᱚᱰᱮ ᱠᱷᱚᱱ ᱢᱚᱛᱞᱚᱵ ᱛᱟᱦᱮᱸ, ᱵᱷᱟᱜᱤᱫᱟᱨᱤ ᱛᱟᱦᱮᱱ ᱛᱟᱵᱚᱱᱟ᱾ ᱪᱮᱫᱟᱜ ᱥᱮ ᱤᱧ ᱵᱩᱡᱽ ᱟᱠᱟᱫᱟ ᱡᱮ ᱱᱚᱰᱮ ᱢᱟᱨᱟᱝ ᱵᱩᱨᱩ ᱨᱮ ᱵᱤᱱᱟᱹ ᱢᱮᱱ ᱛᱮᱜᱮ, ᱵᱤᱱᱟᱹ ᱢᱮᱱ ᱛᱮᱜᱮ 70ᱴᱤ ᱜᱟᱹᱰᱤ ᱞᱮ ᱪᱟᱞᱟᱣ ᱞᱮᱱᱟ᱾ ᱚᱱᱟ ᱦᱚᱸ ᱢᱤᱫ ᱥᱚᱸᱜᱮ ᱛᱮ 70ᱴᱤ ᱜᱟᱹᱰᱤ ᱪᱟᱞᱟᱣ ᱞᱮᱱᱟ᱾ ᱟᱨ ᱦᱟᱱᱛᱮ ᱱᱟᱛᱮ ᱠᱟᱛᱮ ᱮᱱᱮ ᱵᱟᱹᱵᱩ ᱢᱮᱱᱟᱭᱟ ᱤᱭᱟᱹ ᱨᱮ, ᱥᱟᱱᱛᱟᱲ ᱯᱟᱲᱟ ᱨᱮ, ᱩᱱᱠᱩ ᱠᱚᱢ ᱥᱮ ᱠᱚᱢ ᱚᱱᱛᱮ ᱠᱷᱚᱱ ᱯᱟᱸᱪ ᱪᱷᱚᱴᱤ ᱜᱟᱹᱰᱤ ᱠᱚ ᱤᱫᱤ ᱞᱮᱫᱟ ᱠᱚ᱾ ᱛᱚ ᱢᱟᱱᱮ ᱞᱟᱜᱽᱵᱷᱟᱜᱽ ᱟᱞᱮ ᱱᱚᱰᱮ ᱠᱷᱚᱱ ᱵᱤᱱᱟᱹ ᱢᱮᱱᱛᱮ, ᱵᱤᱱᱟᱹ ᱠᱳᱱᱳ ᱥᱟᱦᱟᱡᱽᱡᱚ ᱠᱟᱛᱮ 70-80 ᱴᱤ ᱜᱟᱹᱰᱤ, ᱢᱟᱱᱮ ᱞᱟᱜᱽᱵᱷᱟᱜᱽ 100 ᱴᱤ ᱜᱟᱹᱰᱤ ᱪᱟᱞᱟᱣ ᱠᱟᱱᱟ᱾ ᱛᱚ ᱪᱮᱠᱟ 200 ᱜᱟᱹᱰᱤ ᱵᱟᱵᱚᱱ ᱤᱫᱤ ᱫᱟᱲᱮᱭᱟᱜᱼᱟ? ᱵᱤᱞᱠᱩᱞ ᱵᱚᱱ ᱤᱫᱤᱭᱟ ᱮᱠᱫᱚᱢ᱾ ᱟᱨ 200 ᱜᱟᱹᱰᱤ ᱚᱸᱰᱮ ᱜᱷᱳᱥᱱᱟ ᱠᱟᱛᱮ ᱦᱮᱡ ᱠᱟᱱᱟ ᱡᱮ 200 गाड़ी, हम छोटा गाड़ी लेके आ रहे हैं। ᱟᱫᱚ ᱠᱚ ᱢᱮᱱᱫᱟ, "बड़ा गाड़ी क्यों नहीं?" ᱢᱮᱱᱫᱟ, "बड़ा गाड़ी में भी हम लोग का वही खर्चा बैठेगा। एक गाड़ी ले जाएंगे, बड़ा गाड़ी ले जाएंगे तो 30 से 25 हज़ार रुपया हमारा बस लेगा। तो छोटे गाड़ी में ही हम लोग का कम पड़ता है, 10-10 आदमी अपना जाएंगे, चलाएंगे हम लोग।" ᱛᱚ ᱱᱚᱣᱟ ᱠᱚ ᱡᱤᱱᱤᱥ ᱠᱟᱱᱟ᱾ ᱟᱨ ᱥᱟᱱᱟᱢ ᱠᱷᱚᱱ ᱢᱟᱨᱟᱝ ᱯᱨᱚᱵᱞᱮᱢ ᱟᱵᱚ ᱫᱚ ᱡᱮᱨᱚᱠᱚᱢ ᱩᱱᱤ ᱵᱤᱴᱤ ᱢᱮᱱ ᱠᱮᱫ ᱞᱟᱹᱜᱤᱫ ᱥᱟᱹᱨᱤ ᱜᱮ, ᱟᱵᱚ ᱠᱚ ᱡᱟᱦᱟᱸᱭ ᱵᱚᱱ ᱩᱰᱩᱠ ᱠᱟᱱᱟ ᱥᱮ, ᱚᱲᱟᱜ ᱦᱚᱲ ᱫᱚ ᱪᱮᱫ ᱠᱚ ᱢᱮᱛᱟ ᱵᱚᱱᱟ ᱵᱟᱲᱟᱭ ᱫᱚ ᱥᱮ? ᱵᱟᱠᱷᱟᱱ ᱱᱮᱛᱟᱭ ᱵᱮᱱᱟᱜ ᱠᱟᱱᱟ, ᱱᱮᱛᱟ ᱵᱟᱞᱚᱠ ᱥᱮᱛᱟ ᱞᱮᱠᱟ ᱜᱚᱴᱟ ᱴᱟᱺᱰᱤᱢ ᱫᱟᱬᱟ ᱵᱟᱲᱟᱭᱟ, ᱟᱨ ᱠᱳᱱᱳ ᱠᱟᱢ ᱫᱟᱢ᱾ ᱦᱚᱞᱟ ᱞᱟᱹᱭ ᱛᱮᱯᱮ ᱯᱟᱹᱛᱭᱟᱹᱜᱼᱟ, ᱜᱤᱫᱽᱨᱟᱹ ᱢᱤᱫ ᱫᱤᱱ ᱱᱚᱝᱠᱟ ᱜᱮ ᱜᱤᱫᱽᱨᱟᱹᱣᱟᱜ ᱚᱠᱟ ᱥᱮᱫ ᱨᱮ ᱥᱟᱭᱮᱫ ᱠᱳᱱᱳ ᱠᱟᱨᱡᱚᱠᱨᱚᱢ ᱛᱟᱦᱮᱸ ᱠᱟᱱ ᱛᱤᱧᱟᱹ, ᱧᱤᱫᱟᱹ 10 ᱵᱟᱡᱮ ᱤᱧ ᱫᱚᱧ ᱪᱟᱞᱟᱣ ᱮᱱᱟ᱾ ᱟᱨ ᱜᱟᱹᱰᱤ ᱨᱮᱜᱮ ᱛᱟᱦᱮᱱ ᱛᱤᱧᱟᱹ ᱤᱭᱟᱹ ᱪᱟᱨᱴ, ᱚᱱᱟ ᱪᱮᱫ ᱠᱚ ᱵᱮᱱᱟᱣ ᱛᱟᱦᱮᱸ ᱜᱤᱫᱽᱨᱟᱹ ᱠᱚ ᱵᱟᱠᱚ ᱵᱮᱱᱟᱣᱟ? ᱯᱨᱚᱡᱮᱠᱴ, ᱦᱮᱸ, ᱯᱨᱚᱡᱮᱠᱴ ᱠᱚ ᱵᱮᱱᱟᱣ ᱠᱚ, ᱚᱱᱟ ᱪᱟᱨᱴ ᱛᱟᱦᱮᱱ ᱛᱤᱧᱟᱹ ᱜᱟᱹᱰᱤ ᱨᱮᱜᱮ᱾ ᱟᱨ ᱜᱤᱫᱽᱨᱟᱹ ᱛᱚ ᱯᱩᱨᱟᱹ ᱨᱟᱜ, ᱤᱭᱟᱹ ᱨᱮᱠᱚ ᱞᱟᱹᱭ ᱠᱟᱫᱮᱭᱟ ᱪᱮᱫ ᱡᱮ ᱵᱚᱞᱮ ᱠᱟᱞ ᱞᱮᱠᱮ ᱟᱱᱟ ᱦᱮ᱾ ᱟᱫᱚᱧ ᱢᱮᱛᱟᱭ ᱠᱟᱱᱟ, "ᱵᱟᱹᱵᱩ, ᱟᱪᱪᱷᱟ, ᱠᱳᱭ ᱵᱟᱛ ᱱᱟᱦᱤ, ᱦᱟᱢ ᱥᱠᱩᱞ ᱢᱮ ᱯᱷᱳᱱ ᱠᱟᱨ ᱫᱮᱸᱜᱮ, ᱛᱩᱢ ᱠᱟᱞ ᱵᱟᱱᱟ ᱞᱮᱱᱟ ᱱᱟ, ᱠᱟᱞ ᱞᱮᱠᱮ ᱪᱚᱞ ᱡᱟᱱᱟ, ᱦᱟᱢ ᱵᱳᱞ ᱫᱮᱸᱜᱮ ᱩᱱ ᱞᱳᱜ ᱠᱳ᱾" ᱛᱚ ᱱᱚᱜᱼᱚᱭ ᱛᱚ ᱟᱵᱚ ᱯᱚᱨᱤᱥᱛᱷᱤᱛᱤ ᱱᱤᱱᱟᱹᱜ ᱦᱮᱱᱟᱜᱼᱟ, ᱯᱷᱤᱨ ᱵᱷᱤ ᱚᱠᱚᱭ ᱞᱟᱹᱜᱤᱫ ᱱᱚᱣᱟ ᱵᱚᱱ ᱧᱮᱞᱚᱜ ᱠᱟᱱᱟ? ᱥᱟᱹᱨᱤ ᱜᱮ ᱱᱚᱰᱮ ᱟᱵᱚ ᱵᱤᱨᱮᱱᱫᱨᱚ ᱫᱟᱭ ᱢᱮᱱ ᱠᱮᱫ ᱞᱮᱠᱟ, ᱡᱮ ᱪᱮᱫ ᱚᱱᱤᱞ ᱴᱩᱰᱩᱣᱟᱜ ᱠᱟᱱᱟ ᱥᱮ ᱪᱮᱫ? ᱵᱟᱝ ᱠᱟᱱᱟ ᱚᱱᱤᱞ ᱴᱩᱰᱩᱣᱟᱜ ᱫᱚ᱾ ᱟᱥᱟ ᱥᱚᱨᱮᱱᱟᱜ ᱠᱟᱱᱟ ᱥᱮ ᱪᱮᱫ? ᱵᱟᱝ ᱠᱟᱱᱟ᱾ ᱡᱩᱫᱤ ᱤᱧᱟᱹᱜ ᱤᱛᱤᱦᱟᱥ ᱯᱮ ᱧᱮᱞ ᱛᱤᱧᱟᱹ ᱥᱮ, ᱤᱱᱟᱹᱜ ᱵᱷᱚᱭᱟᱱᱚᱠ ᱤᱛᱤᱦᱟᱥ ᱢᱮᱱᱟᱜ ᱛᱤᱧᱟᱹ ᱥᱮ, ᱯᱷᱤᱨ ᱵᱷᱤ ᱤᱧ ᱥᱚᱢᱟᱡᱽ ᱞᱟᱹᱜᱤᱫ ᱤᱧ ᱧᱤᱨᱟᱜ ᱠᱟᱱᱟ᱾ ᱤᱱᱟᱹᱜ ᱵᱷᱚᱭᱟᱱᱚᱠ ᱤᱧᱟᱹᱜ, ᱡᱟᱦᱟᱸᱭ ᱜᱮ ᱡᱩᱫᱤ ᱯᱮ ᱢᱮᱱᱟ ᱵᱟᱲᱟᱭᱟ ᱯᱮ, ᱤᱧᱟᱹᱜ ᱵᱚᱦᱩ, ᱢᱟᱱᱮ, ᱤᱛᱱᱟ ᱵᱷᱚᱭᱟᱱᱚᱠ, ᱢᱟᱱᱮ, ᱤᱧᱟᱹᱜ ᱯᱤᱪᱷᱞᱟ ᱡᱮ ᱵᱮᱠᱜᱨᱟᱣᱩᱱᱰ ᱢᱮᱱᱟᱜ ᱛᱤᱧᱟᱹ ᱵᱟᱝ, ᱢᱟᱱᱮ, ᱱᱚᱰᱮ ᱛᱤᱸᱜᱩ ᱨᱮᱱᱟᱜ ᱦᱚᱸ ᱤᱧᱟᱹᱜ, ᱢᱟᱱᱮ, ᱠᱮᱯᱟᱥᱤᱴᱤ ᱵᱟᱭ ᱦᱩᱭ ᱠᱚᱜᱼᱟ᱾ 4 ᱥᱟᱞ ᱫᱤᱱ ᱚᱲᱟᱜ ᱠᱷᱚᱱ ᱵᱟᱹᱧ ᱩᱰᱩᱠ ᱞᱮᱱᱟ, 4 ᱥᱟᱞ ᱫᱤᱱ᱾ ᱤᱧ ᱨᱮᱱ ᱢᱟᱛᱨᱚ 6 ᱵᱚᱪᱷᱚᱨ ᱨᱮᱱ ᱜᱤᱫᱽᱨᱟᱹ ᱠᱚ ᱢᱟᱨᱰᱟᱨ ᱟᱠᱟᱫᱮᱭᱟ᱾ ᱤᱧ ᱨᱮᱱ ᱵᱚᱭᱦᱟ ᱯᱮ ᱴᱩᱠᱨᱟᱹ ᱟᱠᱟᱫᱮᱭᱟ ᱠᱚ᱾ ᱯᱷᱤᱨ ᱵᱷᱤ ᱤᱧ ᱱᱤᱛᱚᱜ ᱱᱚᱣᱟ ᱥᱚᱢᱟᱡᱽ ᱥᱮᱵᱟ ᱨᱤᱧ ᱩᱰᱩᱠ ᱠᱟᱱᱟ᱾ ᱪᱟ ᱥᱚᱢᱟᱡᱽ ᱯᱨᱚᱛᱤ ᱫᱟᱭᱤᱛᱛᱚ ᱦᱮᱱᱟᱜ ᱛᱤᱧᱟᱹ, ᱡᱤᱢᱢᱮᱫᱟᱨᱤ ᱦᱮᱱᱟᱜ ᱛᱤᱧᱟᱹ, ᱫᱚᱨᱚᱫ ᱦᱮᱱᱟᱜ ᱛᱤᱧᱟᱹ, ᱛᱚᱵᱮᱧ ᱩᱰᱩᱠ ᱠᱟᱱᱟ᱾ ᱟᱵᱚ ᱫᱚᱠᱚ ᱢᱮᱱᱟ, "ᱚ, ᱯᱷᱟᱞᱱᱟ ᱱᱮᱛᱟᱭ ᱵᱮᱱᱟᱜᱼᱟ᱾" ᱱᱮᱛᱟ ᱫᱚ ᱵᱟᱹᱧ ᱵᱮᱱᱟᱜ ᱠᱟᱱᱟ, ᱱᱩᱭ ᱥᱟᱢᱟᱝ ᱨᱮᱜᱮ ᱢᱮᱱᱟᱭᱟ, ᱱᱩᱭ ᱟᱹᱞᱤᱧ ᱠᱟᱱᱟᱞᱤᱧ ᱠᱳᱞ ᱤᱱᱰᱤᱭᱟ ᱮᱢᱯᱞᱚᱭᱤᱡᱽ ᱮᱥᱳᱥᱤᱭᱮᱥᱚᱱ ᱨᱮᱱ ᱨᱟᱥᱴᱨᱤᱭᱚ ᱠᱳᱥᱟᱫᱷᱭᱚᱠᱥ ᱠᱟᱹᱱᱟᱹᱧ, ᱟᱨ ᱱᱩᱭ BCCL zone ᱨᱮᱱ ᱠᱳᱥᱟᱫᱷᱭᱚᱠᱥ ᱠᱟᱱᱟᱭ᱾ ᱟᱹᱞᱤᱧᱟᱜ ᱫᱚ ᱪᱮᱫ ᱢᱟᱱᱮ ᱨᱟᱡᱽᱱᱤᱛᱤᱠ ᱢᱚᱦᱟᱛᱣᱟᱠᱟᱝᱠᱷᱟ ᱦᱩᱭ ᱫᱟᱲᱮᱭᱟᱜᱼᱟ? ᱨᱤᱴᱟᱭᱟᱨᱚᱜ ᱟᱹᱞᱤᱧ ᱛᱚᱵᱮ ᱜᱮ ᱠᱩᱪᱷᱤ ᱡᱩᱫᱤ ᱢᱟᱱ ᱞᱮ ᱫᱤᱢᱟᱜᱽ ᱨᱮ ᱦᱤᱡᱩᱜ ᱠᱷᱟᱡ, ᱚᱱᱟ ᱯᱚᱨᱤᱥᱛᱷᱤᱛᱤ ᱪᱮᱫ ᱛᱟᱦᱮᱱᱟ ᱠᱳᱱᱳ ᱵᱟᱠᱚ ᱵᱟᱲᱟᱭᱟᱠᱚ᱾ कोई माने राजनीतिक महत्वाकांक्षा ᱵᱟᱹᱱᱩᱜ ᱛᱤᱧᱟᱹ᱾ ना हमको चुनाव लड़ना है, ना कुछ करना है। ᱯᱤᱪᱷᱞᱟ ᱪᱩᱱᱟᱣ ᱨᱮ ᱤᱧ ᱯᱨᱮᱥ ᱠᱚᱱᱯᱷᱟᱨᱮᱱᱥ ᱠᱟᱛᱮᱧ ᱥᱟᱱᱟᱢ ᱨᱟᱡᱽᱱᱤᱛᱤᱠ ᱫᱚᱞ ᱤᱧ ᱠᱟᱴᱜᱷᱟᱨᱮ ᱨᱤᱧ ᱠᱷᱟᱲᱟ ᱠᱮᱫ ᱠᱚᱣᱟ᱾ हमको तीन जगह का टिकट चाहिए, चाहे वो किसी भी राजनीतिक दल से हो। टुंडी, निरसा ᱟᱨ ᱥᱤᱸᱫᱽᱨᱤ᱾ ᱟᱨ ᱨᱟᱡᱽᱱᱤᱛᱤᱠ ᱫᱚᱞ, ᱥᱟᱱᱟᱢ ᱨᱟᱡᱽᱱᱤᱛᱤᱠ, ᱠᱚᱝᱜᱨᱮᱥ, JMM, Bhajpa, ᱡᱮ ᱜᱮ ᱦᱮᱱᱟᱜ, ᱢᱤᱫᱴᱮᱱ ᱦᱚᱸ ᱵᱟᱠᱚ ᱱᱚᱣᱟ ᱨᱮᱠᱚ ᱪᱩᱱ ᱞᱮᱫᱟ ᱠᱚ᱾ ᱟᱨ ᱵᱩᱡᱽ ᱢᱮ, ᱱᱚᱰᱮ ᱞᱚᱠᱥᱢᱤ ᱢᱩᱨᱢᱩ ᱱᱚᱰᱮ ᱥᱤᱸᱫᱽᱨᱤ ᱞᱟᱹᱜᱤᱫ ᱫᱟᱣᱟ ᱠᱮᱫᱟᱭ, ᱱᱩᱭ ᱴᱤᱠᱤᱴ ᱵᱟᱠᱚ ᱮᱢᱟ ᱫᱮᱭᱟ᱾ ᱴᱩᱱᱰᱤ ᱞᱟᱹᱜᱤᱫ ᱟᱞᱮ ᱦᱚᱸᱞᱮ ᱫᱟᱣᱟ ᱠᱮᱫᱟ, ᱨᱚᱢᱮᱥ ᱴᱩᱰᱩ ᱟᱨ ᱯᱞᱟᱥ BJP ᱠᱷᱚᱱ ᱨᱟᱭᱢᱚᱱᱤ ᱫᱮᱵᱤ, ᱩᱱᱠᱩ ᱴᱤᱠᱤᱴ ᱵᱟᱠᱚ ᱮᱢᱟᱜ ᱠᱤᱱᱟ᱾ ᱛᱚ ᱟᱵᱚ ᱫᱚ ᱠᱮᱵᱚᱞ ᱠᱚ ᱤᱭᱩᱡᱽ ᱵᱚᱱ ᱛᱟᱦᱮᱸᱫ᱾ केवल यूज लेके बड़ा कर, हैं, सांताल जाएगा कहाँ? ये लोग जाएगा कहाँ? आना है हमरे पीछे। ᱟᱵᱚ ᱪᱤᱠᱟᱹᱭᱮᱱᱟ? ᱱᱤᱱᱟᱹᱜ ᱟᱱᱫᱳᱞᱚᱱ ᱨᱮᱱᱟᱜ ᱥᱮ ᱟᱠᱥᱟᱨ ᱢᱟᱱᱮ ᱠᱩᱲᱢᱤ ᱠᱚ ᱪᱤᱠᱟᱹᱭᱟ, ᱵᱚᱦᱩᱛ ᱡᱟᱭᱜᱟ ᱨᱤᱧ ᱵᱟᱲᱟᱭ ᱧᱮᱞ ᱟᱠᱟᱫᱟ, ᱢᱟᱱᱮ, "ᱮ, ᱦᱩᱣᱟ ᱯᱷᱟᱞᱱᱟ ᱫᱩᱜᱳ ᱜᱟᱲᱤ ᱦᱩᱣᱟ ᱫᱮ ᱫᱮ ᱦᱩᱭᱩᱜ, ᱞᱚᱠ ᱪᱮᱞ ᱡᱤᱵᱟ᱾" ᱛᱚ ᱱᱚᱣᱟ ᱡᱤᱱᱤᱥ ᱟᱵᱚ ᱱᱤᱛᱚᱜ ᱱᱚᱰᱮ ᱠᱷᱚᱱ ᱤᱭᱟᱹ ᱦᱩᱭᱩᱜᱼᱟ ᱡᱮ ᱟᱵᱚ ᱛᱮ ᱠᱟᱨᱡᱚᱠᱨᱚᱢ ᱛᱮᱭᱟᱨ ᱠᱟᱛᱮ ᱵᱤᱱᱟᱹ ᱢᱟᱱᱮ ᱦᱚᱲᱟᱜ ᱥᱚᱝᱥᱟᱫᱷᱚᱱ ᱛᱮᱵᱚᱱ ᱟᱵᱚ ᱵᱚᱱ ᱱᱤᱛ ᱵᱚᱱ ᱩᱰᱩᱠ ᱠᱟᱱᱟ᱾ ᱛᱚ ᱱᱤᱭᱟᱹ ᱠᱚᱜᱮ ᱠᱟᱱᱟ, ᱵᱤᱥᱮᱥ ᱫᱚ ᱟᱨᱦᱚᱸ ᱵᱟᱹᱧ ᱤᱭᱟᱹᱭᱮᱫ ᱛᱟᱵᱚᱱᱟ᱾ ᱟᱨᱚ ᱢᱤᱫᱴᱮᱱ ᱡᱤᱱᱤᱥ ᱛᱷᱚᱲᱟ ᱜᱟᱱᱤᱧ ᱟᱨᱤᱧ ᱞᱟᱹᱭ ᱤᱫᱤᱭᱮᱫ ᱛᱟᱵᱚᱱᱟ ᱡᱮ ᱵᱚᱞᱮ ᱯᱤᱪᱷᱞᱟ 2004 ᱭᱟ 5 ᱨᱮ ᱩᱱᱠᱩ ᱟᱱᱫᱳᱞᱚᱱ ᱯᱷᱮᱨ ᱥᱴᱟᱨᱴ ᱞᱮᱱᱟ᱾ ᱩᱱ ᱨᱮᱦᱚᱸ ᱛᱷᱚᱲᱟ ᱢᱚᱲᱟ ᱟᱱᱫᱳᱞᱚᱱ ᱦᱩᱭ ᱞᱮᱱᱟ, ᱩᱥᱠᱮ ᱵᱟᱫ ᱟᱱᱫᱳᱞᱚᱱ ᱠᱟᱛᱮ ᱯᱷᱤᱨ ᱠᱚ ᱛᱟᱭᱚᱢ ᱮᱱᱟ ᱠᱚ᱾ ᱚᱱᱟ ᱥᱚᱝᱡᱳᱜᱽ ᱨᱮ ᱵᱤᱨᱮᱱᱫᱚᱨ ᱡᱤ ᱢᱮᱱ ᱞᱮᱠᱟ ᱥᱚᱝᱡᱳᱜᱽ ᱱᱚᱝᱠᱟ ᱛᱟᱦᱮᱸ ᱠᱟᱱᱟ, ᱟᱞᱮ ᱦᱚᱸᱞᱮ ᱜᱷᱳᱥᱱᱟ ᱠᱮᱫᱟ ᱯᱩᱛᱞᱟ ᱫᱚᱦᱚᱱ ᱨᱮᱱᱟᱜ ᱠᱟᱨᱡᱚᱠᱨᱚᱢ, ᱟᱨ ᱩᱱᱠᱩ ᱦᱚᱸ᱾ ᱟᱨ ᱫᱷᱟᱱᱵᱟᱫᱽ ᱨᱮ ᱨᱚᱱᱫᱷᱤᱨ ᱵᱟᱨᱢᱟ ᱪᱳᱠ ᱨᱮᱜᱮ ᱟᱞᱮ ᱫᱚ ᱡᱮᱞᱟ ᱯᱚᱨᱤᱥᱚᱫ ᱥᱮᱫ ᱠᱷᱚᱱ ᱞᱮ ᱦᱤᱡᱩᱜ ᱠᱟᱱᱟ, ᱟᱨ ᱱᱩᱠᱩ ᱱᱚᱛᱮ ᱤᱭᱟᱹ ᱱᱚᱣᱟ ᱪᱮᱫ SSLNT college ᱥᱮᱫ ᱠᱷᱚᱱ ᱠᱚ ᱦᱤᱡᱩᱜ ᱠᱟᱱᱟ ᱠᱚ, ᱩᱱᱠᱩ ᱦᱚᱸ ᱫᱚᱞ ᱵᱚᱞ ᱠᱮ ᱥᱟᱛᱷ᱾ ᱟᱜᱟᱨ ᱡᱩᱫᱤ ᱤᱱ ᱦᱤᱞᱳᱜ ᱢᱟᱱᱮ ᱱᱩᱠᱩ ᱥᱩᱨᱚᱠᱪᱷᱟ ᱵᱮᱵᱚᱥᱛᱷᱟ ᱡᱩᱫᱤ ᱵᱟᱭ ᱛᱟᱜᱽᱲᱟ ᱛᱟᱦᱮᱸ ᱠᱚᱜᱼᱟ ᱵᱟᱝ, ᱮᱱ ᱦᱤᱞᱳᱜ ᱫᱚ ᱮᱠᱫᱚᱢ ᱢᱟᱱᱮ ᱠᱩᱲᱢᱤ ᱟᱨ ᱟᱹᱫᱤᱵᱟᱹᱥᱤ ᱞᱟᱲᱟᱭ ᱦᱩᱭ ᱠᱚᱜᱼᱟ, ᱢᱟᱱᱮ ᱤᱱᱟᱹᱜ ᱜᱚᱨᱚᱢ ᱛᱟᱦᱮᱸ ᱠᱟᱱᱟ ᱢᱟᱦᱚᱞ ᱚᱱᱟ ᱥᱚᱢᱚᱭ᱾ ᱟᱨ ᱚᱱᱟ ᱵᱟᱫ ᱯᱷᱤᱨ ᱵᱷᱤ ᱚᱱᱮ ᱢᱟᱱᱮ ᱠᱳᱱᱳ ᱨᱚᱠᱚᱢ ᱠᱟᱛᱮ ᱢᱟᱱᱮ ᱢᱟᱢᱞᱟ ᱥᱟᱞᱴᱟᱣ ᱮᱱᱟ᱾ ᱛᱚ ᱱᱩᱠᱩ ᱟᱠᱥᱟᱨ ᱱᱩᱠᱩᱣᱟᱜ ᱠᱟᱱᱟ ᱡᱮ ᱫᱷᱤᱨᱮ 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 ᱡᱟᱵ ᱠᱩᱪ ᱤᱭᱟᱹ ᱱᱟᱦᱤ ᱛᱚ ᱦᱟᱢ ᱠᱩᱲᱢᱤ ᱠᱮ ᱞᱤᱭᱮ ᱟᱱᱫᱳᱞᱚᱱ ᱠᱟᱨᱮᱝᱜᱮ᱾ ᱛᱚ ᱟᱨ ᱱᱤᱛᱚᱜ ᱫᱚ ᱥᱟᱱᱟᱢ ᱠᱷᱚᱱ ᱢᱟᱨᱟᱝ ᱡᱮᱥᱮ ᱱᱤᱛᱚᱜ ᱢᱮᱱ ᱠᱮᱫ ᱵᱚᱱ ᱡᱮ ᱥᱟᱹᱨᱤᱜᱮ ᱪᱳᱛᱚᱨᱯᱷᱟ ᱦᱟᱢᱞᱟ ᱦᱩᱭᱩᱜ ᱠᱟᱱ ᱛᱟᱵᱚᱱᱟ᱾ ᱠᱩᱲᱢᱤ ᱠᱚ ᱱᱩᱠᱩ ᱠᱚ ᱢᱮᱱᱫᱟ ST ᱵᱮᱱᱟᱜ ᱞᱟᱹᱜᱤᱫ, ᱦᱟᱱᱛᱮ ᱢᱟᱨᱟᱝ ᱵᱩᱨᱩ ᱥᱮᱫ ᱠᱚ ᱢᱮᱱᱫᱟ ᱢᱟᱨᱟᱝ ᱵᱩᱨᱩ ᱟᱞᱮᱭᱟᱜ ᱠᱟᱱᱟ᱾ ᱩᱥᱠᱮ ᱵᱟᱫ ᱟᱵᱚ ᱛᱷᱚᱲᱟ ᱜᱟᱱ ᱡᱩᱫᱤ ᱵᱚ ᱪᱟᱞᱟᱜ ᱛᱟᱵᱚᱱᱟ ᱱᱚᱣᱟ ᱪᱮᱫ ᱠᱚ ᱢᱮᱛᱟᱜ ᱠᱟᱱᱟ, ᱥᱟᱦᱮᱵᱽᱜᱚᱸᱡᱽ ᱥᱮᱫ, ᱢᱟᱱᱮ ᱥᱟᱱᱛᱟᱲ ᱯᱟᱨᱜᱟᱱᱟ, ᱚᱱᱛᱮ ᱱᱤᱛᱚᱜ ᱪᱮᱫ ᱦᱩᱭᱩᱜ ᱠᱟᱱ ᱛᱟᱵᱚᱱᱟ ᱵᱟᱲᱟᱭ ᱫᱟ? ᱯᱤᱪᱷᱞᱟ ᱪᱩᱱᱟᱣ ᱨᱮ ᱟᱯᱮ ᱵᱟᱲᱟᱭ ᱛᱟᱵᱚᱱᱟ, ᱞᱟᱜᱽᱵᱷᱟᱜᱽ ᱢᱟᱱᱮ ᱠᱳᱱᱳ ᱟᱸᱠᱲᱟ ᱫᱚ ᱵᱟᱹᱱᱩᱜᱼᱟ, ᱯᱷᱤᱨ ᱵᱷᱤ ᱵᱚᱦᱩᱛ ᱡᱟᱫᱟ ᱦᱚᱲ ᱠᱩᱲᱤ ᱜᱤᱫᱽᱨᱟᱹ ᱢᱩᱥᱞᱟᱹ ᱴᱷᱮᱱ ᱠᱚ ᱡᱟᱶᱟᱭ ᱠᱟᱱ ᱛᱟᱵᱚᱱᱟ, ᱠᱮᱵᱚᱞ ᱨᱤᱡᱟᱨᱵᱷᱮᱥᱚᱱ ᱦᱟᱛᱟᱣ ᱞᱟᱹᱜᱤᱫ, ᱥᱤᱴ ᱤᱭᱟᱹ ᱞᱟᱹᱜᱤᱫ, ᱛᱟᱠᱤ ᱯᱨᱚᱢᱩᱠᱷ ᱤᱧ ᱛᱟᱦᱮᱱᱟ ᱤᱧ᱾ ᱟᱞᱮ ᱵᱟᱜᱟᱞ ᱨᱮᱜᱮ ᱫᱟᱹᱨᱫᱟᱹ ᱯᱚᱧᱪᱟᱭᱮᱛ ᱢᱩᱥᱞᱟᱹ ᱴᱷᱮᱱ ᱡᱟᱶᱟᱭ ᱠᱟᱛᱮ ᱱᱤᱛᱚᱜ ᱩᱱᱤ ᱢᱩᱠᱷᱤᱭᱟᱹ ᱠᱟᱱᱟ, ᱟᱨ ᱨᱤᱭᱮᱞ ᱢᱩᱠᱷᱤᱭᱟᱹ ᱟᱵᱚ ᱵᱚᱱ ᱥᱟᱭᱤᱰ ᱟᱠᱟᱱᱟ᱾ ᱛᱚ ᱡᱟᱥᱴ ᱡᱤᱱᱤᱥ ᱱᱚᱝᱠᱟ ᱜᱮ, ᱨᱤᱭᱮᱞ ᱢᱟᱱᱮ ᱟᱹᱫᱤᱵᱟᱹᱥᱤ ᱵᱚᱱ ᱥᱟᱭᱤᱰ ᱟᱠᱟᱱᱟ᱾ ᱛᱚ ᱡᱟᱥᱴ ᱱᱚᱝᱠᱟ ᱜᱮ ᱱᱩᱠᱩ ᱡᱩᱫᱤ ᱛᱮᱦᱮᱧ ST ᱨᱮᱠᱚ ᱵᱚᱞᱚᱭᱮᱱ ᱛᱟᱵᱚᱱᱟ, ᱨᱤᱭᱮᱞ ᱟᱹᱫᱤᱵᱟᱹᱥᱤ ᱨᱮᱱᱟᱜ ᱟᱛᱟ ᱯᱟᱛᱟ ᱵᱟᱭ ᱛᱟᱦᱮᱱ ᱛᱟᱵᱚᱱᱟ, ᱥᱟᱱᱟᱢ ᱪᱟᱵᱚᱜ ᱛᱟᱵᱚᱱᱟ᱾ ᱣᱟᱨᱰ ᱥᱚᱫᱚᱥᱥᱚ ᱡᱩᱫᱤ ᱢᱮᱱᱟᱜ ᱯᱮᱭᱟ ᱵᱟᱹᱵᱩ, ᱡᱟᱦᱟᱸᱭ ᱣᱟᱨᱰ ᱦᱮᱱᱮ? ᱦᱮᱸ, ᱢᱤᱫᱴᱮᱡ ᱦᱮᱱᱟᱭᱟ᱾ ᱣᱟᱨᱰ ᱥᱚᱫᱚᱥᱥᱚ ᱨᱮᱱᱟᱜ ᱢᱚᱴᱟᱢᱩᱴᱤ ᱛᱤᱱᱟᱹᱜ ᱠᱟᱱᱟ ᱠᱨᱟᱭᱴᱮᱨᱤᱭᱟ? ᱢᱚᱴᱟᱢᱩᱴᱤ 500 ᱵᱷᱳᱴ᱾ ᱟᱵᱚ 500 ᱵᱷᱳᱴ, ᱚᱱᱟ ᱪᱷᱮᱛᱨᱚ ᱨᱮ, ᱚᱱᱟ ᱣᱟᱨᱰ ᱨᱮ ᱡᱩᱫᱤ ᱟᱢ ᱡᱟᱦᱟᱸᱭ ᱢᱤᱫᱴᱮᱱ ᱠᱩᱲᱢᱤ ᱛᱟᱦᱮᱱᱟ ᱵᱟᱝ, ᱚᱱᱟ 500 ᱵᱷᱳᱴ ᱵᱟᱢ ᱧᱟᱢ ᱦᱚᱪᱚᱣᱟ᱾ ᱟᱢ ᱜᱮ ᱮᱲᱮ ᱢᱮᱭᱟ, ᱢᱤᱫ ᱚᱲᱟᱜ ᱡᱩᱫᱤ ᱛᱟᱦᱮᱸᱭᱮᱱᱟ ᱛᱚᱵᱮ᱾ ᱛᱚ ᱱᱚᱣᱟ ᱩᱱᱠᱩ ᱢᱟᱱᱮ ᱨᱟᱡᱽᱱᱤᱛᱤᱠ ᱥᱳᱪ ᱵᱚᱦᱩᱛ ᱟᱜᱮ ᱦᱮᱱᱟᱜ ᱛᱟᱠᱚᱣᱟ᱾ ᱛᱚ ᱵᱤᱥᱮᱥ ᱫᱚ ᱟᱫᱚ ᱵᱟᱹᱧ ᱞᱟᱹᱭᱮᱫ ᱛᱟᱵᱚᱱᱟ, ᱵᱚᱦᱩᱛ ᱠᱤᱪᱷᱩ ᱦᱩᱭᱱᱟ᱾ ᱪᱟᱞᱟᱜ ᱨᱮᱱᱟᱜ, ᱟᱨ ᱪᱟᱞᱟᱜ ᱨᱮᱱᱟᱜ ᱫᱚ ᱟᱵᱚ ᱥᱟᱹᱨᱤᱜᱮ ᱯᱷᱟᱱᱰᱤᱝ ᱟᱵᱚ ᱴᱷᱮᱱ ᱫᱚ ᱵᱟᱹᱱᱩᱜᱼᱟ, ᱞᱮᱠᱤᱱ ᱡᱚᱱᱥᱚᱠᱛᱤ ᱦᱮᱱᱟᱜ ᱛᱟᱵᱚᱱᱟ᱾ ᱡᱚᱱᱥᱚᱠᱛᱤ ᱛᱮᱜᱮ ᱵᱚᱱᱟ ᱱᱚᱣᱟ ᱛᱮᱦᱚᱸ, ᱱᱚᱣᱟ ᱜᱮ ᱯᱷᱟᱱᱰᱤᱝ ᱨᱮᱱᱟᱜ ᱦᱚᱸᱵᱚᱱ ᱨᱩᱯᱟ᱾ ᱮᱭᱥᱮ ᱠᱳᱥᱤᱥ ᱞᱮ ᱫᱚᱦᱚᱭᱮᱫᱟ, ᱡᱩᱫᱤ ᱱᱚᱣᱟ ᱵᱟᱫ ᱡᱩᱫᱤ ᱢᱟᱱ ᱞᱮ ᱢᱟᱹᱡᱷᱤ ᱦᱟᱲᱟᱢ ᱠᱚᱣᱟᱜ ᱟᱜᱟᱨ ᱡᱩᱫᱤ ᱡᱳᱜᱟᱡᱳᱜᱽ ᱦᱩᱭᱩᱜ ᱠᱟᱱᱟ, ᱫᱟᱲᱮᱭᱟᱜ ᱠᱟᱱ ᱠᱷᱟᱡ ᱫᱚ, ᱠᱟᱭ ᱠᱤ ᱥᱚᱢᱚᱭ ᱵᱚᱦᱩᱛ ᱠᱚᱢ ᱜᱮᱭᱟ, ᱯᱷᱤᱨ ᱵᱷᱤ ᱟᱜᱟᱨ ᱡᱩᱫᱤ ᱫᱟᱲᱮᱭᱟᱜ ᱠᱟᱱ ᱠᱷᱟᱡ ᱥᱟᱱᱟᱢ ᱢᱟᱹᱡᱷᱤ ᱦᱟᱲᱟᱢ ᱠᱚ ᱫᱩᱲᱩᱵ ᱞᱟᱹᱜᱤᱫ ᱠᱳᱥᱤᱥᱟ᱾ ᱟᱨ ᱢᱮᱱ ᱠᱟᱫᱟᱞᱮ ᱡᱮ ᱠᱚᱢ ᱥᱮ ᱠᱚᱢ ᱡᱮᱨᱚᱠᱚᱢ ᱟᱵᱚ ᱵᱚᱱ ᱵᱷᱮᱡᱟ ᱵᱤᱨᱤ ᱠᱟᱛᱮ ᱵᱚᱱ ᱯᱩᱡᱟᱹᱭᱮᱫᱟ ᱥᱮ, ᱡᱮ ᱥᱮᱨᱚᱠᱚᱢ ᱚᱱᱠᱟ ᱜᱮ ᱵᱚᱞᱮ 100 ᱴᱟᱠᱟ ᱵᱚᱱ ᱩᱴᱷᱟᱹᱣ ᱠᱷᱟᱡ ᱫᱚ 50-60 ᱴᱤ ᱚᱲᱟᱜ ᱛᱚ ᱡᱟᱹᱨᱩᱲ ᱢᱚᱴᱟᱢᱩᱴᱤ ᱢᱤᱫᱴᱮᱡ ᱟᱛᱳ ᱨᱮ ᱦᱮᱱᱟᱜ ᱜᱮᱭᱟ ᱥᱮ᱾ 100 ᱴᱟᱠᱟ ᱠᱟᱛᱮ ᱩᱴᱷᱟᱹᱣ ᱮᱱ ᱠᱷᱟᱡ ᱫᱚ 5000 ᱴᱟᱠᱟ ᱦᱩᱭᱱᱟ, 60 ᱴᱤ ᱚᱲᱟᱜ ᱟᱛᱳ ᱦᱮᱱᱟᱜ ᱠᱟᱫᱟ, 6000 ᱦᱩᱭᱱᱟ, ᱟᱨᱟᱢ ᱛᱮ ᱢᱤᱫᱴᱮᱡ ᱪᱷᱳᱴᱟ ᱢᱳᱴᱟ ᱜᱟᱹᱰᱤ ᱵᱚᱱ ᱤᱫᱤ ᱫᱟᱲᱮᱭᱟᱜᱼᱟ᱾ ᱛᱚ ᱱᱚᱣᱟ ᱥᱳᱪ ᱦᱩᱭᱩᱜ ᱪᱟᱹᱦᱤᱭᱮ, ᱵᱷᱟᱭ ᱤᱧ ᱪᱟᱞᱟᱜ ᱟᱹᱧ, ᱤᱧ ᱞᱟᱹᱜᱤᱫ ᱫᱚ ᱵᱟᱹᱧ ᱞᱟᱹᱲᱦᱟᱹᱭ ᱠᱟᱱᱟ, ᱱᱩᱭ ᱟᱡ ᱞᱟᱹᱜᱤᱫ ᱫᱚ ᱵᱟᱭ ᱞᱟᱹᱲᱦᱟᱹᱭ ᱠᱟᱱᱟ, ᱟᱵᱚ ᱵᱚᱱ ᱞᱟᱹᱲᱦᱟᱹᱭ ᱠᱟᱱᱟ ᱟᱵᱚ ᱡᱟᱹᱛ ᱞᱟᱹᱜᱤᱫ, ᱟᱵᱚ ᱵᱟᱧᱪᱟᱣ ᱞᱟᱹᱜᱤᱫ, ᱟᱵᱚ ᱚᱥᱛᱤᱛᱣ ᱵᱟᱧᱪᱟᱣ ᱞᱟᱹᱜᱤᱫ, ᱚᱥᱛᱤᱛᱣ ᱵᱟᱧᱪᱟᱜ ᱛᱟᱵᱚᱱᱟ᱾ ᱛᱚ ᱚᱱᱟᱜᱮ ᱤᱧ ᱫᱚ ᱵᱚᱦᱩᱛ ᱠᱩᱪ ᱵᱚᱱ ᱜᱟᱞᱢᱟᱨᱟᱣ ᱠᱮᱫᱟ, ᱟᱨ ᱱᱤᱭᱟᱹ ᱱᱚᱰᱮ ᱠᱷᱚᱡ ᱜᱮ ᱢᱟᱱᱮ ᱢᱤᱫ ᱨᱚᱠᱚᱢ ᱫᱚ ᱥᱚᱯᱚᱛ ᱦᱟᱛᱟᱣ ᱢᱟ ᱡᱮ ᱵᱚᱞᱮ ᱵᱷᱟᱭ ᱡᱟᱜᱮ ᱦᱮᱱᱟᱜᱼᱟ, ᱤᱧ ᱟᱯᱱᱟᱨ ᱛᱚᱨᱚᱯ ᱥᱮᱫ ᱠᱷᱚᱡ ᱵᱚᱞᱮ ᱡᱮᱛᱱᱟᱧ ᱫᱟᱲᱮᱭᱟᱜᱼᱟ ᱵᱷᱚᱨᱥᱟ ᱠᱳᱥᱤᱥᱟ, ᱮᱠᱟᱭ ᱫᱚ ᱵᱟᱵᱚᱱ ᱫᱟᱲᱮᱭᱟᱜ ᱠᱷᱟᱡ ᱫᱚ ᱟᱨᱦᱚᱸ ᱵᱚᱱ ᱡᱳᱜᱟᱡᱳᱜᱽ ᱠᱟᱛᱮ ᱵᱚᱱ ᱡᱟᱦᱟᱸ ᱞᱮᱠᱟ ᱛᱮᱜᱮ ᱵᱚᱞᱮ ᱱᱚᱰᱮ ᱵᱚᱞᱚ ᱠᱷᱚᱡ ᱵᱚᱞᱮ ᱡᱮᱢᱚᱱ ᱤᱧ ᱜᱷᱳᱥᱱᱟ ᱟᱠᱟᱫ ᱞᱮᱠᱟ 200 ᱠᱷᱚᱡ ᱫᱚ ᱡᱟᱦᱟᱸ ᱛᱮ ᱵᱟᱨ ᱜᱟᱹᱰᱤ ᱵᱚᱱ ᱵᱮᱥᱤᱭᱟ, ᱮᱱᱛᱮ ᱵᱚᱱ ᱵᱮᱥᱤᱭᱟ᱾ ᱟᱨ ᱛᱤᱦᱤᱧ ᱫᱚ ᱛᱷᱚᱲᱟ ᱜᱟᱱ ᱱᱚᱰᱮ ᱠᱷᱚᱡ ᱟᱨ ᱤᱧ ᱜᱷᱳᱥᱱᱟᱭᱮᱫ ᱛᱟᱵᱚᱱᱟ, ᱛᱷᱚᱲᱟ ᱜᱟᱱ ᱱᱚᱣᱟ ᱨᱮ ᱥᱟᱱᱟᱢ ᱦᱚᱲ ᱵᱚᱱ ᱛᱤᱸᱜᱩ ᱤᱫᱤᱭᱟ᱾ ᱟᱨ ᱟᱯᱱᱟᱨ ᱢᱟᱱᱮ ᱠᱟᱭ ᱠᱤ ᱤᱧ ᱱᱚᱣᱟ ᱡᱳᱱᱟᱞ ᱯᱨᱚᱵᱷᱟᱨᱤ ᱠᱟᱹᱱᱟᱹᱧ, ᱦᱩᱭ ᱫᱟᱲᱮᱭᱟᱜ ᱠᱷᱟᱡ ᱫᱚ ᱥᱟᱱᱟᱢ ᱡᱟᱭᱜᱟ ᱫᱚ ᱵᱟᱹᱧ ᱪᱟᱞᱟᱣ ᱫᱟᱲᱮᱭᱟᱜ ᱛᱟᱵᱚᱱᱟ᱾ ᱱᱩᱭ ᱡᱮᱞᱟ ᱯᱨᱚᱵᱷᱟᱨᱤ ᱠᱟᱱ ᱛᱟᱵᱚᱱᱟ ᱟᱞᱥᱟ ᱵᱟᱹᱵᱩ, ᱱᱩᱭ ᱦᱚᱸ ᱟᱯᱱᱟᱨ ᱛᱚᱨᱚᱯ ᱥᱮᱫ ᱠᱷᱚᱡ ᱢᱟᱱᱮ ᱵᱷᱚᱨᱥᱟ ᱜᱮ ᱠᱳᱥᱤᱥᱮᱫ ᱜᱮᱭᱟ᱾ ᱟᱫᱚᱧ ᱢᱮᱱᱫᱟ ᱛᱷᱚᱲᱟ ᱯᱨᱚᱠᱷᱚᱸᱰ ᱯᱨᱚᱠᱷᱚᱸᱰ ᱦᱚᱸ ᱯᱨᱚᱵᱷᱟᱨᱤᱧ ᱜᱷᱳᱥᱱᱟᱭᱮᱫᱟ᱾ ᱟᱫᱚ ᱟᱸᱡᱚᱢ ᱛᱟᱵᱚᱱ ᱯᱮ ᱦᱟᱸᱜ, ᱯᱩᱨᱵᱤ ᱰᱟᱱᱰᱤ ᱞᱟᱹᱜᱤᱫ ᱫᱚ ᱦᱟᱨᱤᱯᱚᱫ ᱢᱟᱨᱟᱱᱰᱤᱧ ᱯᱨᱚᱵᱷᱟᱨᱤᱧ ᱵᱮᱱᱟᱣᱮ ᱠᱟᱱᱟ᱾ ᱴᱩᱱᱰᱤ ᱞᱟᱹᱜᱤᱫ ᱫᱚ ᱱᱩᱭ ᱢᱟᱞᱛᱤ ᱢᱟᱨᱟᱱᱰᱤᱧ ᱜᱷᱳᱥᱱᱟᱭᱮ ᱠᱟᱱᱟ᱾ ᱜᱳᱵᱤᱱᱫᱯᱩᱨ ᱞᱟᱹᱜᱤᱫ ᱫᱚ ᱯᱨᱚᱵᱷᱟᱨᱤᱧ ᱵᱮᱱᱟᱣᱮ ᱠᱟᱱᱟ ᱵᱟᱵᱩᱨᱟᱢ ᱦᱮᱢᱵᱨᱚᱢ᱾ ᱵᱟᱹᱞᱤᱭᱟᱹᱯᱩᱨ ᱞᱟᱹᱜᱤᱫ ᱫᱚ ᱠᱷᱮᱨᱣᱟᱞ ᱡᱩᱢᱤᱫ ᱜᱟᱶᱛᱟ ᱯᱩᱨᱟᱹ ᱴᱤᱢ ᱤᱧ ᱡᱤᱢᱢᱮᱫᱟᱨᱤᱧ ᱮᱢᱟᱯᱮ ᱠᱟᱱᱟ᱾ ᱵᱟᱜᱽᱢᱟᱨᱟ ᱞᱟᱹᱜᱤᱫ ᱫᱚ ᱥᱩᱫᱷᱤᱨ ᱦᱮᱢᱵᱨᱚᱢ᱾ ᱛᱚᱯᱪᱟᱪᱤ ᱞᱟᱹᱜᱤᱫ ᱥᱚᱝᱜᱚᱨ ᱦᱮᱢᱵᱨᱚᱢ᱾ ᱱᱤᱥᱟ ᱞᱟᱹᱜᱤᱫ ᱠᱨᱤᱯᱟ ᱥᱚᱝᱠᱚᱨ ᱦᱮᱢᱵᱨᱚᱢ᱾ ᱟᱨ ᱫᱷᱟᱱᱵᱟᱫᱽ ᱯᱨᱚᱠᱷᱚᱸᱰ, ᱟᱨ ᱫᱷᱟᱱᱵᱟᱫᱽ ᱞᱟᱹᱜᱤᱫ ᱫᱚ ᱚᱱᱤᱞ ᱴᱩᱰᱩ᱾ ᱟᱪᱪᱷᱟ, ᱴᱷᱤᱠ ᱜᱮᱭᱟ᱾ ᱦᱮᱸ, ᱞᱟᱹᱭ ᱯᱮ, ᱞᱟᱹᱭ ᱯᱮ᱾ ᱦᱮᱸ, ᱴᱷᱤᱠ ᱟᱪᱷᱮ᱾ ᱴᱷᱤᱠ ᱜᱮᱭᱟ, ᱱᱩᱠᱩ ᱠᱚ ᱟᱫᱚ ᱢᱟ ᱛᱚᱵᱮ ᱟᱯᱮ ᱠᱚ ᱯᱨᱚᱵᱷᱟᱨᱤᱧ ᱮᱢᱟ ᱯᱮ ᱠᱟᱱᱟ᱾ ᱟᱨ ᱡᱮᱨᱚᱠᱚᱢ ᱡᱟᱦᱟᱸ ᱞᱮᱠᱟ ᱛᱮᱜᱮ ᱦᱩᱭᱩᱜᱼᱟ, ᱱᱚᱣᱟ ᱫᱚ ᱟᱵᱚ ᱥᱟᱱᱟᱢ ᱦᱚᱲᱟᱜ ᱞᱟᱹᱲᱦᱟᱹᱭ ᱠᱟᱱᱟ, ᱠᱮᱵᱚᱞ ᱢᱤᱫᱴᱮᱡ ᱞᱟᱹᱲᱦᱟᱹᱭ ᱫᱚ ᱵᱟᱝ ᱠᱟᱱᱟ᱾ ᱤᱱᱟᱹ ᱠᱚ ᱢᱮᱱ ᱠᱟᱛᱮ ᱜᱮ ᱛᱮᱦᱮᱧ ᱱᱚᱣᱟ ᱥᱚᱵᱷᱟ ᱥᱚᱢᱟᱯᱛᱤ ᱨᱮᱱᱟᱜ ᱟᱨ ᱢᱤᱫᱴᱮᱱ ᱢᱩᱪᱟᱹᱫ ᱦᱚᱪᱚᱣᱟᱭ ᱥᱮ, ᱚᱱᱟᱜᱤᱧ ᱢᱮᱛᱟᱭ ᱠᱟᱱᱟ, ᱟᱹᱣᱨᱤ ᱢᱩᱪᱟᱹᱫ ᱢᱮᱛᱟᱭ ᱠᱟᱱᱟ᱾ ᱚᱱᱟ ᱡᱟᱦᱟᱸ ᱢᱮᱱ ᱦᱚᱪᱚᱭ ᱢᱮ, ᱛᱟᱨᱯᱚᱨᱮ ᱟᱫᱚ ᱟᱡ ᱜᱮ ᱢᱩᱪᱟᱹᱫᱟᱭ ᱛᱚ᱾ ᱟᱪᱪᱷᱟ, ᱟᱪᱪᱷᱟ᱾ ᱚᱱᱟ ᱡᱟᱦᱟᱸ ᱛᱮ ᱚᱱᱟ ᱤᱭᱟᱹ ᱫᱤᱱ ᱦᱚᱸ, ᱡᱟᱦᱟᱸ ᱛᱤᱱᱟᱹᱜ ᱢᱩᱠᱷᱤᱭᱟᱹ ᱡᱤᱞᱟ ᱯᱚᱨᱤᱥᱚᱫ, ᱩᱱᱠᱩ ᱱᱚᱰᱮ ᱯᱨᱮᱡᱮᱱᱴ ᱨᱮ ᱵᱟᱹᱱᱩᱜ ᱠᱚᱣᱟ, ᱦᱮᱸ᱾ ᱩᱱᱠᱩ ᱟᱢ ᱠᱚᱨᱟᱣ ᱜᱮ, ᱵᱟ, ᱮᱠᱟᱭ ᱛᱮ ᱠᱚᱨᱟᱣ᱾ अरे, उन लोग को देंगे, देंगे भाई। ᱤᱱᱟᱹ ᱜᱮ ᱢᱮᱱ ᱠᱟᱛᱮ ᱛᱮᱦᱮᱧᱟᱜ ᱥᱚᱵᱷᱟ ᱫᱚᱧ ᱢᱩᱪᱟᱹᱫ ᱛᱟᱵᱚᱱᱟ᱾ ᱦᱮᱸ, ᱩᱥᱠᱮ ᱵᱟᱫ᱾